ᱥᱟᱱᱟᱢ ᱠᱚᱜᱮ ᱡᱚᱦᱟᱨ᱾ ᱛᱮᱦᱮᱧ ᱫᱚ ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ 31 ᱟᱨ 32 ᱡᱚᱠᱷᱮᱡ ᱵᱚᱱ ᱧᱮᱞᱟ, ᱡᱟᱦᱟᱸ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱱᱚᱣᱟ ᱨᱮᱱᱟᱜ 31 ᱡᱚᱠᱷᱮᱡ ᱵᱚᱱ ᱧᱮᱞᱟ᱾ ᱵᱩᱨᱩ ᱪᱮᱛᱟᱱ ᱨᱮ ᱵᱟᱦᱟ ᱜᱟᱲ ᱨᱮ ᱪᱟᱸᱫᱟᱱ, ᱠᱟᱞᱮ, ᱢᱮᱱᱮᱛ ᱠᱟᱞᱭᱟᱱ, ᱫᱷᱤᱜᱤᱡ ᱟᱨ ᱱᱟᱜᱟ ᱦᱟᱲᱟᱢ ᱠᱚ ᱥᱮᱴᱮᱨᱮᱱᱟ ᱩᱱ ᱡᱚᱦᱚᱜ᱾ ᱱᱟᱜᱟ ᱦᱟᱲᱟᱢ, ᱱᱚᱰᱮ ᱜᱮᱪᱚ ᱪᱮᱫ ᱪᱚ ᱵᱤᱫᱩᱣᱟᱜ ᱵᱟᱦᱟ ᱜᱟᱲ ᱫᱚ᱾ ᱠᱚᱭᱚᱜ ᱵᱟᱲᱟ ᱠᱟᱛᱮ, ᱦᱳᱭ, ᱱᱚᱰᱮ ᱜᱮ᱾ ᱪᱟᱸᱫᱟᱱ, ᱮᱱᱠᱷᱟᱱ ᱫᱷᱤᱨᱤ ᱜᱟᱲ ᱫᱚ ᱛᱟᱭ ᱚᱠᱟ ᱥᱮᱫ ᱨᱮ? ᱟᱫᱚ ᱠᱚ ᱠᱚᱭᱚᱜ ᱵᱟᱲᱟᱭᱮᱫᱼᱟ᱾ ᱫᱷᱤᱜᱤᱡ, ᱫᱟᱹᱭ, ᱚᱱᱮ ᱵᱩᱫᱟᱹ ᱫᱟᱱᱟᱝ ᱨᱮ ᱚᱞ ᱞᱮᱠᱟᱛᱮ ᱪᱮᱫ ᱠᱚᱪᱚ ᱧᱮᱞᱚᱜ ᱠᱟᱱᱟ᱾ ᱪᱟᱸᱫᱟᱱ, ᱚᱞ ᱜᱮ, ᱵᱤᱫᱩᱣᱟᱜ ᱚᱞ ᱜᱮ᱾ ᱟᱫᱚ ᱚᱸᱰᱮ ᱥᱮᱱ ᱜᱚᱫ ᱠᱟᱛᱮ ᱵᱩᱫᱟᱹ ᱫᱚᱠᱤᱱ ᱛᱩᱫ ᱜᱤᱰᱤ ᱠᱟᱫᱼᱟ᱾ ᱚᱞ ᱛᱮᱫ ᱡᱚᱛᱚ ᱦᱚᱲ ᱠᱚ ᱧᱮᱞ ᱧᱟᱢ ᱠᱮᱜᱼᱟ᱾ ᱪᱟᱸᱫᱟᱱ ᱩᱫᱩᱜ ᱟᱛᱮᱭ ᱯᱟᱲᱦᱟᱣ ᱠᱮᱜᱼᱟ᱾ ᱪᱟᱸᱫᱟᱱ, ᱠᱟᱹᱡᱤᱭᱟ ᱮᱯᱮᱲᱮᱭᱮᱱᱟ, ᱤᱦᱤ ᱮᱨᱮᱲ ᱤᱧ ᱧᱤᱨ ᱮᱱᱟ, ᱱᱚᱰᱮ ᱦᱚᱲ ᱠᱚ ᱦᱮᱡ ᱧᱟᱢ ᱠᱤᱫᱤᱧᱟ, ᱛᱚᱞ ᱮᱱᱟᱹᱧ, ᱥᱮᱱᱚᱜ ᱠᱟᱹᱱᱟᱹᱧ ᱵᱤᱫᱩ᱾ ᱟᱡᱛᱮ, ᱦᱟᱭ ᱵᱤᱫᱩ, ᱚᱱᱟ ᱛᱮᱜᱮ ᱩᱱᱫᱤᱱ ᱫᱚ ᱵᱟᱢ ᱟᱴᱠᱟᱨᱚᱜᱼᱟ᱾ ᱠᱟᱞᱭᱟᱱ, ᱦᱤᱞᱤ ᱫᱟᱹᱭ, ᱟᱫᱚ ᱪᱮᱫ ᱠᱚ ᱵᱩᱡᱷᱟᱹᱜ ᱠᱟᱱᱟ? ᱪᱟᱸᱫᱟᱱ, ᱱᱚᱜᱼᱚᱭ ᱚᱞ ᱩᱫᱩᱜ ᱤᱫᱤ ᱠᱟᱛᱮ, ᱠᱟᱹᱡᱤᱭᱟ ᱮᱯᱮᱲᱮᱭᱮᱱᱟ, ᱚᱱᱟ ᱫᱚ ᱟᱹᱞᱤᱧ ᱟᱹᱞᱤᱧ ᱟᱞᱚᱞᱤᱧ ᱵᱟᱯᱟᱜᱚᱜ ᱢᱟ ᱢᱮᱱᱛᱮ ᱚᱱᱟᱞᱤᱧ ᱨᱚᱲ ᱩᱨᱤᱡ ᱞᱮᱜᱼᱟ᱾ ᱚᱱᱟ ᱵᱟᱝ ᱜᱟᱱ ᱞᱮᱱᱟ᱾ ᱠᱟᱛᱷᱟ ᱫᱚ ᱮᱯᱲᱮᱭᱮᱱᱟ᱾ ᱯᱟᱞᱮᱱ ᱪᱟᱹᱭᱜᱟᱲ ᱨᱮ ᱵᱟᱭ ᱛᱟᱦᱮᱸ ᱫᱟᱲᱮᱭᱟᱫᱼᱟ, ᱚᱱᱟ ᱢᱮᱱᱛᱮ ᱱᱚᱣᱟ ᱫᱚᱭ ᱨᱚᱲ ᱠᱮᱜᱼᱟ᱾ ᱚᱸᱰᱮ ᱠᱷᱚᱱ ᱤᱦᱤ ᱮᱨᱮᱲᱤᱧ ᱧᱤᱨ ᱮᱱᱟ᱾ ᱤᱦᱤ ᱫᱚ ᱵᱚᱛᱚᱨ, ᱚᱱᱮ ᱵᱟᱵᱟᱣᱟᱜ ᱟᱸᱫᱮᱛᱮ ᱜᱚᱰᱮᱛ ᱮᱢᱟᱱ ᱡᱚᱛᱚ ᱜᱮ ᱱᱩᱭ ᱠᱚ ᱥᱮᱸᱫᱽᱨᱟ ᱵᱟᱲᱟ ᱠᱮᱫᱮᱭᱟ᱾ ᱯᱟᱞᱮᱱ ᱚᱱᱟ ᱵᱚᱛᱚᱨ ᱜᱮ ᱮᱨᱮᱲ ᱡᱚᱝ ᱱᱚᱰᱮ ᱧᱤᱨ ᱮᱱᱟ᱾ ᱚᱸᱰᱮ ᱠᱷᱚᱱ ᱱᱚᱰᱮ ᱦᱚᱲ ᱠᱚ ᱧᱟᱢ ᱠᱤᱫᱤᱧᱟ᱾ ᱱᱚᱰᱮ ᱚᱠᱚᱭ ᱦᱚᱲ ᱠᱚᱪᱚ ᱠᱚ ᱦᱮᱡ ᱧᱟᱢ ᱠᱮᱫᱮᱭᱟ᱾ ᱚᱸᱰᱮ ᱠᱷᱚᱱ ᱛᱚᱞ ᱮᱱᱟᱹᱧ, ᱥᱮᱱᱚᱜ ᱠᱟᱹᱱᱟᱹᱧ᱾ ᱚᱱᱟ ᱫᱚ ᱪᱮᱫ ᱞᱮᱠᱟ ᱨᱮᱪᱚᱭ ᱛᱚᱞ ᱚᱪᱚᱭᱮᱱᱟ᱾ ᱚᱱᱠᱟᱛᱮ ᱟᱫᱚ ᱚᱸᱰᱮ ᱥᱮᱱ ᱮᱱᱟ᱾ ᱫᱩ ᱨᱮᱦᱚᱸ ᱩᱱᱠᱩ ᱢᱟᱱᱜᱟᱲ ᱦᱚᱲ ᱜᱮᱠᱚ ᱱᱚᱝᱠᱟ ᱟᱠᱟᱫᱮᱭᱟ, ᱵᱟᱵᱟ, ᱟᱹᱵᱤᱱ ᱚᱠᱟ ᱞᱮᱠᱟ ᱵᱤᱱ ᱢᱮᱱ ᱞᱮᱜᱼᱟ, ᱠᱟᱛᱷᱟ ᱫᱚ ᱚᱱᱠᱟ ᱟᱠᱟᱱ ᱜᱮᱭᱟ᱾ ᱢᱟᱨᱥᱟᱞ ᱛᱤᱧ ᱫᱚ ᱱᱚᱰᱮ ᱫᱚ ᱵᱟᱹᱱᱩᱜ ᱮ ᱜᱮᱭᱟ᱾ ᱩᱱᱠᱩ ᱢᱟᱱᱜᱟᱲ ᱦᱚᱲ ᱜᱮᱠᱚ ᱤᱫᱤ ᱟᱠᱟᱫᱮᱭᱟ, ᱵᱟᱝ ᱫᱚ ᱵᱩᱜᱤᱛᱮ ᱵᱟᱝ ᱫᱚ ᱮᱫᱽᱨᱮ ᱛᱮ᱾ ᱩᱱᱠᱩ ᱱᱩᱭ ᱠᱚ ᱩᱨᱩᱢ ᱴᱷᱤᱠᱟᱹ ᱠᱮᱫᱮᱭᱟ᱾ ᱱᱩᱭ ᱟᱛᱮ ᱜᱮ ᱪᱟᱹᱭᱜᱟᱲ ᱦᱚᱲ ᱠᱚ ᱫᱟᱲᱮᱜ ᱠᱟᱱᱟ᱾ ᱚᱱᱟ ᱠᱚᱦᱚᱸ ᱯᱟᱞᱮᱱ ᱠᱚ ᱵᱟᱰᱟᱭ ᱠᱮᱜᱼᱟ᱾ ᱟᱫᱚ ᱚᱱᱟ ᱮᱫᱽᱨᱮ ᱛᱮᱜᱮ ᱯᱟᱞᱮᱱ ᱱᱩᱭ ᱦᱚᱸ ᱮᱥᱠᱟᱨ ᱜᱮᱠᱚ ᱧᱟᱢ ᱠᱮᱫᱮ ᱠᱷᱟᱱ ᱵᱚᱲᱦᱮ ᱠᱚ ᱛᱚᱞ ᱤᱫᱤ ᱠᱮᱫᱮᱭᱟ᱾ ᱦᱟᱭ ᱢᱟᱨᱥᱟᱞ ᱛᱤᱧ ᱫᱚ ᱛᱤᱱᱟᱹᱜ ᱦᱟᱨᱠᱮᱛ ᱨᱮᱪᱚ ᱢᱮᱱᱟᱭᱟ᱾ ᱠᱟᱞᱭᱟᱱ᱾ ᱢᱮᱱᱫᱚ ᱫᱟᱫᱟ ᱞᱮᱠᱟᱱ ᱦᱚᱲ ᱵᱚᱲᱦᱮ ᱠᱚ ᱛᱚᱞ ᱤᱫᱤ ᱠᱮᱭᱟ᱾ ᱤᱫᱩ ᱥᱮ ᱤᱧ ᱫᱚ ᱚᱱᱟ ᱠᱚᱫᱚ ᱵᱟᱹᱧ ᱟᱴᱠᱟᱨᱮᱜᱼᱟ᱾ ᱫᱷᱤᱜᱤᱡ᱾ ᱤᱧ ᱦᱚᱸ ᱚᱱᱠᱟ ᱫᱚ ᱵᱟᱹᱧ ᱟᱴᱠᱟᱨᱮᱜᱼᱟ᱾ ᱛᱚᱞ ᱠᱟᱛᱮ ᱠᱚ ᱤᱫᱤ ᱟᱠᱟᱫᱮᱭᱟ᱾ ᱱᱚᱣᱟ ᱠᱟᱛᱷᱟ ᱫᱚ ᱱᱮᱥᱮ ᱫᱚ ᱟᱴᱠᱟᱨᱚᱜ ᱠᱟᱱᱟ᱾ ᱪᱟᱸᱫᱟᱱ᱾ ᱟᱫᱚ ᱮᱱᱠᱷᱟᱱ ᱚᱠᱟ ᱞᱮᱠᱟ ᱟᱠᱟᱱᱟ? ᱢᱮᱱᱠᱷᱟᱱ ᱱᱚᱰᱮ ᱢᱟ ᱚᱱᱠᱟ ᱜᱮ ᱨᱚᱲᱮᱜᱼᱟ, ᱦᱚᱲ ᱠᱚ ᱧᱟᱢ ᱠᱤᱫᱤᱧᱟ, ᱛᱚᱞ ᱮᱱᱟᱹᱧ, ᱥᱮᱱᱚᱜ ᱠᱟᱹᱱᱟᱹᱧ᱾ ᱱᱟᱜᱟ ᱦᱟᱲᱟᱢ᱾ ᱢᱟᱹᱭ, ᱛᱚᱞ ᱢᱮᱱᱛᱮ ᱦᱚᱸ ᱟᱹᱰᱤ ᱞᱮᱠᱟᱱ ᱛᱚᱞ ᱢᱮᱱᱟᱜᱼᱟ᱾ ᱵᱟᱵᱮᱨ ᱛᱮᱦᱚᱸ ᱛᱚᱛᱚᱞ ᱜᱮᱭᱟ, ᱯᱮᱲᱟ ᱛᱮᱦᱚᱸ ᱛᱚᱛᱚᱞ ᱜᱮᱭᱟ, ᱢᱟᱭᱟ ᱛᱮᱦᱚᱸ ᱛᱚᱛᱚᱞ ᱜᱮᱭᱟ, ᱫᱷᱟᱹᱨᱛᱤ ᱛᱮᱦᱚᱸ ᱛᱚᱛᱚᱞ ᱜᱮᱭᱟ᱾ ᱵᱟᱵᱮᱨ ᱛᱚᱞ ᱛᱮᱫᱚ ᱤᱫᱩ ᱥᱮ ᱱᱩᱭ ᱫᱚ ᱵᱟᱝ ᱠᱚ ᱫᱟᱲᱮ ᱟᱠᱟᱣᱟᱫᱮᱭᱟ᱾ ᱟᱫᱚ ᱮᱱᱮ ᱯᱮᱲᱟ ᱛᱚᱱᱚᱞ ᱵᱟᱝᱠᱷᱟᱱ ᱢᱟᱭᱟ ᱛᱚᱱᱚᱞ ᱵᱟᱝᱠᱷᱟᱱ ᱫᱷᱟᱹᱨᱛᱤ ᱛᱚᱱᱚᱞ ᱛᱮᱜᱮ ᱯᱟᱥᱮ ᱠᱚ ᱛᱚᱞ ᱠᱮᱫᱮ᱾ ᱫᱷᱤᱜᱤᱡ᱾ ᱠᱟᱛᱷᱟ ᱫᱚ ᱚᱱᱠᱟ ᱟᱠᱟᱱ ᱜᱮ ᱪᱚ ᱪᱮᱫ ᱪᱚ᱾ ᱢᱟᱱᱜᱟᱲ ᱢᱟᱹᱡᱷᱤ ᱦᱚᱯᱚᱱ ᱮᱨᱟ ᱢᱤᱫᱴᱟᱹᱝ ᱠᱩᱲᱤ ᱢᱮᱱᱟᱭᱟ, ᱱᱟᱭᱱᱚ ᱟᱭᱟ᱾ ᱩᱱᱤ ᱱᱚᱣᱟ ᱵᱩᱨᱩ ᱠᱚᱛᱮ ᱟᱹᱰᱤ ᱫᱷᱟᱣ ᱮ ᱦᱮᱡᱼᱟ᱾ ᱫᱩ ᱨᱮᱦᱚᱸ ᱩᱱᱤ ᱫᱚ ᱯᱮᱲᱟᱜ ᱞᱟᱹᱜᱤᱫ ᱜᱮ ᱦᱮᱡ ᱟᱭ᱾ ᱩᱱ ᱩᱱᱤ ᱛᱤ ᱛᱮᱜᱮ ᱯᱟᱞᱮᱱ ᱱᱩᱭ ᱫᱚᱭ ᱛᱚᱞ ᱚᱪᱚ ᱟᱠᱟᱱᱟ᱾ ᱪᱟᱸᱫᱟᱱ᱾ ᱮᱱᱠᱷᱟᱱ ᱠᱟᱛᱷᱟ ᱢᱟ ᱛᱟᱹᱦᱩ ᱩᱲᱭᱟᱹᱣ ᱮᱱᱟ᱾ ᱢᱟᱨᱥᱟᱞ ᱛᱤᱧ ᱢᱟ ᱵᱟᱹᱭᱨᱤ ᱚᱲᱟᱜ ᱨᱮ ᱯᱮᱲᱟᱭᱮᱱ ᱫᱚ᱾ ᱤᱧ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱵᱟ, ᱫᱮᱥᱮ ᱞᱟᱹᱭ ᱢᱮ, ᱠᱟᱛᱷᱟ ᱫᱚ ᱚᱠᱟ ᱞᱮᱠᱟ ᱟᱠᱟᱱᱟ? ᱱᱟᱜᱟ ᱦᱟᱲᱟᱢ᱾ ᱢᱟᱹᱭ, ᱚᱠᱟ ᱞᱮᱠᱟᱧ ᱞᱟᱹᱭᱟ? ᱠᱟᱞᱮ ᱜᱮ ᱦᱩᱱᱟᱹᱝ ᱚᱸᱰᱮ ᱥᱮᱱ ᱠᱟᱛᱮ ᱵᱩᱡᱷᱟᱹᱣ ᱟᱹᱜᱩ ᱞᱮᱠᱷᱟᱱ ᱡᱚᱛᱚ ᱠᱟᱛᱷᱟ ᱵᱮᱥ ᱥᱟᱺᱦᱤᱡ ᱵᱩᱡᱷᱟᱹᱣ ᱴᱷᱤᱠᱟᱹ ᱠᱚᱜᱼᱟ᱾ ᱠᱟᱞᱭᱟᱱ᱾ ᱵᱟᱵᱟ, ᱤᱧ ᱦᱚᱸ ᱚᱱᱠᱟ ᱜᱤᱧ ᱢᱮᱱᱮᱜᱼᱟ᱾ ᱤᱧ ᱢᱟᱱᱜᱟᱲᱤᱧ ᱥᱮᱱᱚᱜᱼᱟ᱾ ᱫᱟᱫᱟ ᱚᱸᱰᱮ ᱢᱮᱱᱟᱭ ᱠᱷᱟᱱ ᱩᱱᱤ ᱥᱟᱶ ᱦᱚᱸᱧ ᱧᱮᱯᱮᱞᱟ ᱟᱨ ᱠᱟᱛᱷᱟ ᱠᱚᱦᱚᱸ ᱦᱩᱱᱟᱹᱝ ᱤᱧ ᱛᱩᱱᱩᱢ ᱟᱹᱜᱩᱭᱟ᱾ ᱪᱟᱸᱫᱟᱱ᱾ ᱢᱮᱱᱠᱷᱟᱱ ᱵᱟᱹᱭᱨᱤ ᱫᱤᱥᱚᱢ ᱠᱟᱱ ᱫᱚ, ᱚᱸᱰᱮ ᱪᱮᱫ ᱞᱮᱠᱟᱛᱮᱢ ᱵᱚᱞᱚᱱᱟ? ᱠᱟᱞᱭᱟᱱ᱾ ᱚᱱᱟ ᱠᱚᱫᱚ ᱟᱞᱚᱯᱮ ᱵᱷᱟᱵᱽᱱᱟᱜᱼᱟ, ᱤᱧᱤᱧ ᱵᱚᱞᱚᱱᱟ, ᱪᱤᱞᱤ ᱦᱚᱸ ᱵᱟᱠᱚ ᱩᱨᱩᱢ ᱫᱟᱲᱮᱭᱟᱹᱧᱟ᱾ ᱪᱟᱸᱫᱟᱱ᱾ ᱵᱟᱵᱟ, ᱮᱱᱠᱷᱟᱱ ᱚᱱᱠᱟ ᱜᱮᱵᱚ ᱠᱟᱹᱢᱤᱭᱟ᱾ ᱫᱮᱞᱟ ᱵᱚ ᱢᱟᱨᱥᱟᱞᱟᱜ ᱫᱷᱤᱨᱤᱜᱟᱲ ᱵᱚ ᱧᱮᱞ ᱞᱮᱜᱮ, ᱟᱫᱚ ᱟᱥᱲᱟ ᱛᱮᱵᱚ ᱨᱩᱣᱟᱹᱲᱟ᱾ ᱱᱟᱸᱜᱟ ᱦᱟᱲᱟᱢ ᱫᱮᱞᱟ ᱵᱚ᱾ ᱥᱮᱱ ᱧᱚᱜ ᱮᱱᱟ ᱠᱚ᱾ ᱩᱞ ᱟᱨᱟᱲᱟᱣ ᱟᱸᱡᱚᱢᱮᱱᱟ᱾ ᱟᱫᱚᱭ ᱦᱮᱞᱟ ᱜᱚᱫ ᱠᱮᱜᱼᱟ, ᱦᱤᱨᱞᱟᱹ ᱵᱤᱫᱩ ᱜᱚᱸᱥᱟᱭ ᱦᱤᱨᱞᱟᱹ᱾ ᱪᱟᱸᱫᱟᱱ ᱫᱷᱤᱜᱤᱡ ᱠᱟᱞᱭᱟᱱ ᱠᱚ ᱛᱮᱞᱟ ᱠᱮᱜᱼᱟ, ᱦᱤᱨᱞᱟᱹ ᱵᱤᱫᱩ ᱜᱚᱸᱥᱟᱭ ᱦᱤᱨᱞᱟᱹ᱾ ᱛᱟᱹᱨᱩᱵ ᱮ ᱫᱚᱱ ᱚᱰᱚᱠᱮᱱᱟ᱾ ᱡᱚᱛᱚ ᱠᱚ ᱛᱤᱸᱜᱩ ᱛᱷᱤᱨᱮᱱᱟ᱾ ᱛᱟᱹᱨᱩᱵ ᱫᱚ ᱟᱫᱚ ᱵᱟᱹᱭ ᱵᱟᱹᱭ ᱛᱮᱭ ᱯᱟᱨᱚᱢᱮᱱᱟ᱾ ᱱᱟᱸᱜᱟ ᱦᱟᱲᱟᱢ, ᱟᱞᱚᱯᱮ ᱵᱚᱨᱟ, ᱱᱩᱭ ᱫᱚ ᱵᱤᱫᱩᱭᱤᱡ ᱜᱩᱛᱨᱩᱫ ᱥᱮᱛᱟ ᱜᱮ᱾ ᱟᱵᱚ ᱦᱚᱸ ᱯᱟᱞᱮᱱᱮ ᱩᱨᱩᱢ ᱠᱮᱫ ᱵᱚᱱᱟ, ᱚᱱᱟ ᱛᱮᱜᱮ ᱵᱟᱭ ᱫᱟᱨᱟᱢ ᱞᱮᱫ ᱵᱚᱱᱟ, ᱦᱚᱨᱮ ᱟᱲᱟᱜᱟᱫ ᱵᱚᱱᱟ᱾ ᱫᱮᱞᱟ ᱵᱚ ᱧᱮᱞ ᱟᱹᱜᱩᱭᱟ᱾ ᱟᱫᱚ ᱠᱚ ᱥᱮᱱ ᱮᱱᱟ᱾ ᱠᱟᱞᱭᱟᱱ ᱨᱩᱣᱟᱹᱲ ᱜᱚᱫ ᱠᱟᱛᱮ, ᱱᱚᱣᱟ ᱫᱚ ᱦᱚᱲ ᱛᱟᱦᱮᱱ ᱛᱷᱟᱱ ᱫᱚ ᱵᱟᱝ ᱠᱟᱱ ᱜᱮᱭᱟ᱾ ᱜᱩᱛᱨᱩᱫ ᱥᱮᱛᱟ ᱦᱚᱸ ᱢᱮᱱᱟᱜ ᱠᱚᱣᱟ᱾ ᱵᱤᱫᱩ ᱫᱚ ᱦᱚᱲ ᱫᱚᱭ ᱵᱟᱝ ᱠᱟᱱᱟ᱾ ᱵᱤᱫᱩ ᱫᱚ ᱥᱟᱹᱨᱤ ᱵᱚᱸᱜᱟ ᱜᱮ᱾ ᱱᱩᱭ ᱫᱚ ᱵᱷᱮᱞ ᱛᱮᱜᱮ ᱤᱧ ᱫᱟᱫᱟ ᱟᱠᱟᱱᱟ᱾ ᱟᱨ ᱤᱧ ᱦᱚᱸ ᱤᱧ ᱫᱟᱫᱟ ᱠᱚ ᱛᱟᱦᱮᱸ ᱠᱟᱱ ᱞᱮᱠᱟ ᱢᱟ ᱵᱟᱹᱧ ᱟᱴᱠᱟᱨᱮᱜᱼᱟ᱾ ᱴᱷᱤᱠ ᱜᱮ ᱚᱱᱮ ᱚᱱᱠᱟ ᱜᱤᱧ ᱩᱭᱦᱟᱹᱨᱮᱜᱼᱟ᱾ ᱚᱱᱮ ᱟᱡ ᱮ ᱢᱮᱱ ᱠᱮᱫ ᱠᱷᱚᱱ ᱜᱮᱥᱮ ᱤᱧ ᱫᱩᱧ ᱵᱟᱲᱟᱭ ᱠᱮᱜᱼᱟ᱾ ᱵᱟᱝᱠᱷᱟᱱ ᱢᱟ ᱵᱟᱹᱧ ᱵᱟᱲᱟᱭ ᱞᱮᱜᱼᱟ᱾ ᱫᱩ ᱨᱮᱦᱚᱸ ᱱᱩᱭ ᱫᱚ ᱵᱚᱸᱜᱟ ᱜᱮ᱾ ᱚᱠᱟ ᱧᱮᱢᱮᱫ ᱛᱮ ᱪᱚ ᱦᱚᱲ ᱪᱤᱱᱛᱮ ᱤᱧ ᱴᱩᱣᱟᱹᱨ ᱜᱤᱫᱽᱨᱟᱹ ᱴᱷᱮᱱᱮ ᱚᱯᱮᱞ ᱮᱱᱟ᱾ ᱤᱧ ᱫᱟᱫᱟ ᱢᱮᱱᱛᱮᱭ ᱞᱟᱹᱭ ᱮᱱᱟ᱾ ᱤᱧ ᱦᱚᱸ ᱵᱚᱭᱦᱟ ᱞᱮᱠᱟ ᱜᱮᱭ ᱫᱩᱞᱟᱹᱲ ᱠᱤᱫᱤᱧᱟ᱾ ᱱᱩᱭ ᱦᱤᱞᱤ ᱫᱟᱹᱭ ᱦᱚᱸ ᱵᱚᱸᱜᱟ ᱞᱮᱠᱟᱱ ᱦᱚᱲ ᱜᱤᱧ ᱟᱴᱠᱟᱨᱮ ᱠᱟᱱᱟ᱾ ᱵᱟᱝᱠᱷᱟᱱ ᱦᱩᱱᱟᱹᱝ ᱱᱚᱜᱼᱚᱭ ᱱᱚᱣᱟ ᱚᱞ ᱠᱚᱦᱚᱸ ᱵᱟᱭ ᱩᱰᱩᱠ ᱠᱮᱭᱟ᱾ ᱠᱟᱛᱷᱟ ᱫᱚ ᱟᱹᱰᱤ ᱨᱩᱢᱩᱞᱟᱱ ᱜᱮᱭᱟ᱾ ᱵᱩᱜᱤᱭᱟ ᱤᱧᱤᱧ ᱵᱷᱟᱜᱽ ᱟᱱᱟ, ᱱᱚᱝᱠᱟᱱ ᱫᱟᱫᱟ ᱦᱤᱞᱤᱧ ᱧᱟᱢ ᱟᱠᱟᱣᱟᱱᱟ᱾ ᱡᱤᱣᱤ ᱦᱚᱲᱢᱚ ᱟᱞᱟᱭ ᱠᱟᱛᱮᱧ ᱥᱮᱵᱟ ᱠᱤᱱᱟ᱾ ᱵᱚᱸᱜᱟ ᱠᱚᱣᱟᱜ ᱦᱩᱫᱤᱥ ᱚᱠᱟ ᱪᱚ ᱟᱠᱚ ᱠᱚ ᱵᱟᱲᱟᱭᱟ᱾ ᱵᱩᱜᱤᱭᱟ ᱚᱱᱟ ᱜᱮ ᱡᱚ ᱜᱟᱱ ᱠᱚᱜ ᱢᱟ᱾ ᱥᱟᱢᱟᱜ ᱜᱤᱧ ᱜᱚᱡ ᱜᱤᱰᱤᱜ ᱠᱟᱱ ᱛᱟᱦᱮᱸ ᱠᱟᱱᱟ᱾ ᱮᱱᱮ ᱦᱩᱱᱟᱹᱝ ᱤᱧ ᱜᱚᱡ ᱩᱛᱟᱹᱨ ᱞᱮᱱᱠᱷᱟᱱ ᱱᱚᱣᱟ ᱠᱚᱫᱚ ᱪᱮᱫ ᱦᱚᱸ ᱵᱟᱹᱧ ᱧᱮᱞ ᱠᱮᱭᱟ᱾ ᱱᱤᱛᱚᱜ ᱵᱤᱫᱩ ᱱᱚᱰᱮ ᱵᱟᱹᱱᱩᱜ ᱮ ᱨᱮᱦᱚᱸ ᱡᱟᱦᱟᱸ ᱨᱮᱜᱮ ᱱᱟᱦᱟᱜ ᱢᱮᱱᱟᱭ ᱜᱮᱭᱟ, ᱢᱤᱫ ᱫᱤᱱ ᱦᱤᱞᱚᱜ ᱫᱚ ᱱᱟᱦᱟᱜ ᱤᱧ ᱧᱟᱢᱮ ᱜᱮᱭᱟ᱾ ᱧᱟᱢᱮ ᱞᱟᱹᱜᱤᱫ ᱜᱤᱧ ᱠᱩᱨᱩᱢᱩᱴᱩᱭᱟ᱾ ᱚᱱᱟ ᱞᱟᱹᱜᱤᱫ ᱜᱮ ᱯᱟᱞᱮᱱ ᱤᱧ ᱫᱚᱭ ᱵᱚᱠᱚ ᱟᱠᱟᱫᱤᱧᱟ᱾ ᱱᱟᱸᱜᱟ ᱦᱟᱲᱟᱢ, ᱪᱟᱸᱫᱟᱱ, ᱫᱷᱤᱜᱤᱡ ᱛᱮᱠᱚ ᱦᱚᱸᱠᱚ ᱨᱩᱣᱟᱹᱲ ᱦᱮᱡ ᱮᱱᱟ᱾ ᱪᱟᱸᱫᱟᱱ, ᱠᱟᱞᱮ, ᱪᱮᱫᱟᱜ ᱵᱟᱢ ᱵᱚᱞᱚ ᱞᱮᱱᱟ? ᱠᱟᱞᱭᱟᱱ, ᱟᱫᱚ ᱪᱮᱫ ᱤᱧ ᱵᱚᱞᱚᱱᱟ? ᱱᱚᱰᱮ ᱠᱷᱚᱱ ᱜᱮ ᱡᱚᱛᱚᱣᱟᱜ ᱤᱧ ᱧᱮᱞ ᱠᱮᱜᱼᱟ᱾ ᱱᱤᱛᱚᱜ ᱤᱧ ᱫᱚ ᱥᱩᱠ ᱜᱮ ᱵᱟᱹᱧ ᱟᱴᱠᱟᱨᱮᱜᱼᱟ᱾ ᱱᱚᱰᱮ ᱠᱷᱚᱱ ᱜᱮ ᱢᱟᱱᱜᱟᱲ ᱥᱮᱫ ᱥᱮᱱᱚᱜ ᱥᱟᱱᱟᱭᱤᱧ ᱠᱟᱱᱟ᱾ ᱫᱟᱫᱟ ᱚᱸᱰᱮ ᱪᱮᱫ ᱞᱮᱠᱟ ᱢᱮᱱᱟᱭᱟ, ᱧᱮᱧᱮᱞ ᱜᱮ ᱥᱟᱱᱟᱭᱤᱧ ᱠᱟᱱᱟ᱾ ᱪᱟᱸᱫᱟᱱ, ᱦᱳᱭ ᱜᱮ, ᱡᱤᱣᱤ ᱨᱮᱫᱚ ᱥᱩᱠ ᱜᱮ ᱵᱟᱝ ᱟᱴᱠᱟᱨᱚᱜ ᱠᱟᱱᱟ᱾ ᱥᱮᱱ ᱞᱮᱱᱠᱷᱟᱱ ᱜᱮᱢ ᱵᱷᱟᱹᱜᱤᱜᱼᱟ᱾ ᱠᱟᱞᱭᱟᱱ, ᱥᱮᱱᱚᱜ ᱟᱹᱧ᱾ ᱦᱟᱱᱮ ᱢᱟᱱᱜᱟᱲ ᱟᱹᱛᱩ ᱠᱚᱦᱚᱸ ᱧᱮᱞᱚᱜ ᱠᱟᱱ ᱜᱮᱭᱟ᱾ ᱱᱚᱰᱮ ᱠᱷᱚᱱ ᱜᱤᱧ ᱥᱩᱨᱩᱜᱼᱟ᱾ ᱪᱟᱸᱫᱟᱱ, ᱵᱟᱵᱟ, ᱮᱱᱠᱷᱟᱱ ᱱᱩᱭ ᱫᱚᱭ ᱥᱮᱱ ᱚᱪᱚ, ᱛᱷᱩᱢ ᱜᱚᱫ ᱟᱭ ᱵᱤᱱ, ᱪᱮᱫ ᱨᱮᱦᱚᱸ ᱟᱞᱚᱭ ᱴᱷᱟᱠᱮᱫᱚᱜ ᱢᱟ᱾ ᱱᱟᱜᱟ ᱦᱟᱲᱟᱢ, ᱱᱟᱭᱜᱮ, ᱫᱮᱞᱟ ᱵᱚᱱ ᱮᱱᱛᱮ ᱵᱚᱱ ᱟᱬᱜᱚ ᱧᱚᱜ ᱜᱚᱫ ᱠᱟᱭᱟ᱾ ᱠᱟᱞᱭᱟᱱ, ᱵᱟᱝᱟ, ᱤᱧ ᱛᱮᱜᱮᱧ ᱥᱮᱱᱚᱜᱼᱟ, ᱟᱹᱵᱤᱱ ᱦᱟᱲᱟᱢ ᱦᱚᱲ ᱟᱞᱚ ᱵᱤᱱ ᱦᱟᱨᱠᱮᱛᱚᱜᱼᱟ᱾ ᱱᱟᱜᱟ ᱦᱟᱲᱟᱢ, ᱵᱟᱝᱜᱮ, ᱪᱮᱫ ᱦᱚᱸ ᱦᱟᱨᱠᱮᱛ ᱫᱚ ᱵᱟᱹᱱᱩᱜᱼᱟ, ᱮᱱᱮ ᱮᱱᱛᱮ ᱠᱷᱚᱱ ᱞᱮ ᱩᱫᱩᱜ ᱜᱚᱫ ᱟᱢᱟ, ᱟᱫᱚ ᱥᱮᱱᱚᱜ ᱢᱮ, ᱪᱮᱫ ᱨᱮᱦᱚᱸ ᱵᱟᱢ ᱴᱷᱟᱠᱮᱫᱚᱜᱼᱟ᱾ ᱫᱮᱞᱟ ᱵᱚᱱ᱾ ᱡᱚᱛᱚ ᱠᱚ ᱥᱮᱱ ᱮᱱᱟ᱾ ᱫᱷᱤᱠᱤᱡ, ᱠᱟᱛᱷᱟ ᱫᱚ ᱟᱹᱰᱤ ᱡᱩᱦᱩᱲ ᱜᱮ ᱟᱴᱠᱟᱨᱚᱜ ᱠᱟᱱᱟ᱾ ᱫᱩ ᱨᱮᱦᱚᱸ ᱵᱤᱫᱩ ᱫᱚ ᱢᱟᱱᱜᱟᱲ ᱢᱟᱹᱡᱷᱤ ᱚᱲᱟᱜ ᱨᱮᱦᱚᱸ ᱡᱟᱶᱟᱭ ᱜᱚᱝᱠᱮᱜ ᱠᱟᱱ ᱪᱚ ᱪᱮᱫ ᱪᱚ᱾ ᱱᱤᱭᱟᱹ ᱛᱟᱭᱚᱢ ᱵᱚᱱ ᱧᱮᱞᱟ 32 ᱡᱚᱠᱷᱮᱡ᱾ ᱢᱟᱱᱜᱟᱲ ᱨᱮ ᱵᱤᱨ ᱵᱟᱲᱜᱮ ᱨᱮ ᱱᱟᱭᱱᱚ ᱟᱨ ᱵᱤᱫᱩ ᱠᱤᱱ ᱫᱩᱲᱩᱵ ᱟᱠᱟᱱᱟ᱾ ᱩᱱ ᱡᱚᱦᱚᱜ ᱱᱟᱭᱱᱚ ᱥᱮᱨᱮᱧᱮᱜᱼᱟ, ᱵᱤᱫᱩ ᱵᱟᱱᱟᱢᱮ ᱨᱩᱭᱮᱜᱼᱟ᱾ ᱯᱟᱛᱟ, ᱟᱢ ᱠᱩᱥᱤ ᱟᱢ ᱢᱮᱱᱟᱢᱟ, ᱤᱧ ᱠᱩᱥᱤ ᱤᱧ ᱢᱤᱱᱟᱹᱧᱟ᱾ ᱯᱮᱲᱟ ᱯᱮᱲᱟ ᱵᱟᱞᱟᱝ ᱨᱚᱯᱚᱲᱟ, ᱵᱟᱞᱟᱝ ᱜᱟᱯᱟᱱᱟ᱾ ᱯᱮᱲᱟ ᱨᱮᱱᱟᱝ ᱥᱤᱵᱤᱞ ᱛᱮᱫ ᱫᱚ ᱟᱫᱚ ᱩᱠᱩᱨᱟᱱᱟᱝ᱾ ᱱᱟᱭᱱᱚ, ᱪᱮᱞᱮ ᱯᱮᱲᱟ, ᱱᱚᱣᱟ ᱥᱮᱨᱮᱧ ᱪᱮᱫ ᱞᱮᱠᱟ ᱡᱚᱴᱚᱜ ᱠᱟᱱᱟ ᱪᱮ ᱵᱟᱝᱜᱮ? ᱵᱤᱫᱩ, ᱩᱰᱤ ᱫᱚᱲ ᱜᱮ ᱡᱚᱴ ᱟᱠᱟᱱᱟ᱾ ᱟᱢᱟᱜ ᱥᱮᱨᱮᱧ ᱟᱨ ᱱᱚᱣᱟ ᱵᱟᱱᱟᱢ ᱛᱟᱯᱟᱢ ᱞᱮᱠᱟ ᱜᱮ ᱧᱟᱯᱟᱢ ᱟᱠᱟᱱᱟ᱾ ᱟᱢᱟᱜ ᱥᱮᱨᱮᱧ ᱫᱟᱲᱮ ᱪᱮ ᱱᱚᱣᱟ ᱵᱟᱱᱟᱢ ᱫᱟᱲᱮ, ᱵᱟᱱᱟᱨ ᱜᱮ ᱵᱟᱨᱟᱵᱟᱨᱤ ᱟᱠᱟᱱᱟ᱾ ᱱᱟᱭᱱᱚ, ᱮᱱᱠᱷᱟᱱ ᱴᱷᱤᱠ ᱵᱟᱱᱟᱢ ᱜᱤᱧ ᱦᱟᱛᱟᱣ ᱟᱠᱟᱫ ᱢᱮᱭᱟ᱾ ᱵᱤᱫᱩ, ᱴᱷᱤᱠ ᱵᱟᱱᱟᱢ ᱜᱮ, ᱢᱮᱱᱠᱷᱟᱱ ᱚᱠᱟᱧ ᱟᱸᱡᱚᱢᱟ, ᱟᱢᱟᱜ ᱥᱮᱨᱮᱧ ᱪᱮ ᱱᱚᱣᱟ ᱵᱟᱱᱟᱢ? ᱱᱟᱭᱱᱚ, ᱤᱫᱩ, ᱢᱟ ᱩᱭᱦᱟᱹᱨ ᱴᱷᱤᱠᱟᱹᱭ ᱢᱮ᱾ ᱵᱤᱫᱩ, ᱩᱭᱦᱟᱹᱨ ᱧᱚᱜ ᱠᱟᱛᱮ, ᱵᱟᱝᱟ ᱱᱟᱭᱱᱚ, ᱟᱢᱟᱜ ᱥᱮᱨᱮᱧ ᱜᱮ ᱡᱤᱣᱤᱫᱼᱟ, ᱚᱱᱟ ᱜᱮ ᱥᱤᱵᱤᱞᱟ, ᱵᱟᱱᱟᱢ ᱫᱚ ᱜᱚᱡ ᱜᱮᱭᱟ᱾ ᱱᱟᱭᱱᱚ, ᱤᱫᱩ ᱪᱚ, ᱠᱷᱟᱹᱞᱤ ᱛᱮᱜᱮᱢ ᱢᱮᱱᱮᱜᱼᱟ ᱯᱟᱞᱮᱱ᱾ ᱵᱤᱫᱩ, ᱵᱟᱝᱟ, ᱥᱟᱹᱨᱤ ᱩᱛᱟᱹᱨ ᱜᱮ, ᱢᱟ ᱟᱨᱦᱚᱸ ᱢᱤᱫ ᱫᱷᱟᱣ ᱥᱮᱨᱮᱧ ᱞᱮᱢ᱾ ᱱᱟᱭᱱᱚ ᱟᱫᱚᱭ ᱥᱮᱨᱮᱧᱮᱜᱼᱟ᱾ ᱯᱟᱛᱟ, ᱵᱤᱨ ᱨᱮᱢᱟ ᱵᱤᱨ ᱪᱮᱬᱮ, ᱫᱟᱜ ᱨᱮᱢᱟ ᱫᱟᱜ ᱥᱤᱢ ᱪᱮᱬᱮ, ᱜᱟᱛᱮ ᱜᱟᱯᱟᱛᱮ ᱨᱟᱜ ᱠᱚ ᱛᱮᱯᱮᱞᱟ, ᱵᱷᱟᱵᱽ ᱠᱚ ᱪᱟᱯᱟᱞᱟ, ᱜᱟᱛᱮ ᱟᱛᱮ ᱢᱚᱱ ᱠᱚ ᱧᱟᱯᱟᱢ ᱢᱤᱫᱟ ᱨᱤᱢᱤᱞ ᱞᱮᱠᱟ᱾ ᱵᱤᱫᱩ ᱱᱟᱭᱱᱚ ᱛᱟᱨᱮᱱ ᱨᱮ ᱥᱟᱵ ᱠᱟᱛᱮ, ᱱᱟᱭᱱᱚ, ᱮᱱᱛᱮᱫ ᱩᱰᱤ ᱥᱚᱲᱚᱢ ᱜᱮᱢ ᱥᱮᱨᱮᱧ, ᱜᱚᱡ ᱰᱟᱹᱨ ᱦᱚᱸ ᱥᱟᱜᱮᱱ ᱜᱚᱫᱚᱜ ᱞᱮᱠᱟ, ᱫᱷᱤᱨᱤ ᱦᱚᱸ ᱫᱷᱤᱨᱤ ᱫᱟᱜ ᱜᱚᱫᱚᱜ ᱞᱮᱠᱟ, ᱟᱢ ᱞᱮᱠᱟᱱ ᱦᱚᱲ ᱫᱚ ᱟᱫᱚ ᱵᱟᱹᱱᱩᱜ ᱠᱚᱜᱮᱭᱟ᱾ ᱱᱟᱭᱱᱚ, ᱳᱦ, ᱪᱮᱠᱟᱛᱮ ᱵᱟᱹᱱᱩᱜ ᱠᱚᱣᱟ? ᱵᱤᱫᱩ, ᱟᱫᱚ ᱚᱠᱚᱭ ᱢᱮᱱᱟᱭᱟ? ᱱᱟᱭᱱᱚ, ᱪᱟᱸᱫᱟᱱ᱾ ᱵᱤᱫᱩ, ᱦᱟᱹᱴ, ᱱᱟᱭᱱᱚ ᱰᱷᱟᱠᱟ ᱜᱚᱫ ᱠᱟᱛᱮ ᱟᱫᱚᱭ ᱧᱤᱨ ᱠᱟᱱᱟ᱾ ᱱᱟᱭᱱᱚ, ᱵᱤᱫᱩ, ᱫᱮᱞᱟ ᱨᱩᱣᱟᱹᱲ ᱢᱮ, ᱟᱞᱚᱢ ᱟᱹᱲᱤᱥᱚᱜᱼᱟ᱾ ᱵᱤᱫᱩ, ᱦᱚᱸᱜ, ᱚᱱᱮ ᱚᱱᱠᱟᱢ ᱢᱮᱛᱟᱹᱧ ᱠᱟᱱᱟ? ᱱᱟᱭᱱᱚ, ᱟᱫᱚ ᱪᱟᱸᱫᱟᱱ ᱫᱚ ᱢᱮᱱᱟᱭ ᱛᱮ? ᱵᱤᱫᱩ, ᱵᱟᱹᱱᱩᱜ ᱮ ᱨᱮᱦᱚᱸ ᱧᱩᱛᱩᱢ ᱢᱟ ᱢᱮᱱᱟᱜ ᱜᱮ ᱛᱟᱭ ᱫᱚ᱾ ᱱᱟᱭᱱᱚ, ᱦᱮᱸ ᱢᱟ, ᱟᱫᱚ ᱵᱟᱹᱧ ᱨᱚᱲ ᱵᱟᱲᱟᱭᱟ, ᱤᱠᱟᱹ ᱠᱟᱹᱧ ᱢᱮ, ᱟᱞᱚᱢ ᱟᱹᱲᱤᱥᱚᱜᱼᱟ᱾ ᱱᱮ ᱵᱟᱱᱟᱢ ᱥᱟᱵ ᱢᱮ, ᱥᱚᱦᱨᱟᱭ ᱫᱟᱨᱟ ᱠᱟᱱᱟ, ᱢᱤᱫᱴᱟᱹᱝ ᱡᱟᱡᱽᱞᱮ ᱥᱮᱨᱮᱧᱤᱧ ᱥᱮᱨᱮᱧᱮᱜᱼᱟ᱾ ᱵᱤᱫᱩ ᱵᱟᱱᱟᱢ ᱥᱟᱵ ᱠᱟᱛᱮ, ᱢᱟ ᱮᱱᱠᱷᱟᱱ ᱚᱠᱟ ᱞᱮᱠᱟ? ᱱᱟᱭᱱᱚ ᱥᱮᱨᱮᱧᱮ ᱮᱦᱚᱵ ᱠᱮᱜᱼᱟ᱾ ᱡᱟᱡᱽᱞᱮ᱾ ᱡᱟᱱᱟᱜ ᱡᱚᱠᱷᱟ ᱛᱮᱞᱟᱝ ᱧᱟᱯᱟᱢ ᱞᱮᱱᱟ, ᱡᱮᱜᱮᱛ ᱡᱟᱞᱟ ᱨᱮᱞᱟᱝ ᱠᱷᱟᱸᱡᱚ ᱟᱠᱟᱱᱟ᱾ ᱚᱠᱟ ᱞᱮᱠᱟ ᱛᱮᱞᱟᱝ ᱚᱣᱟᱨ ᱫᱩᱜᱚᱜᱼᱟ, ᱚᱠᱟ ᱞᱮᱠᱟ ᱛᱮᱞᱟᱝ ᱯᱟᱨᱚᱢ ᱥᱮᱱᱚᱜᱼᱟ? ᱥᱟᱯᱟᱵ ᱩᱨᱤᱡ ᱟᱞᱟᱝ ᱛᱤᱠᱤᱱ ᱛᱟᱞᱟᱝ, ᱠᱷᱚᱸᱡᱟ ᱩᱨᱤᱡ ᱟᱞᱟᱝ ᱥᱤᱵᱤᱞ ᱰᱷᱚᱸᱜᱟ, ᱚᱱᱟ ᱰᱷᱚᱸᱜᱟ ᱛᱮᱞᱟᱝ ᱚᱣᱟᱨ ᱫᱩᱜᱚᱜᱼᱟ, ᱚᱱᱟ ᱰᱷᱚᱸᱜᱟ ᱛᱮᱞᱟᱝ ᱯᱟᱨᱚᱢ ᱪᱟᱞᱟᱜᱼᱟ᱾ ᱵᱤᱫᱩ ᱱᱟᱭᱱᱚ ᱴᱷᱮᱱ ᱡᱟᱯᱟᱜ ᱜᱚᱫ ᱠᱟᱛᱮ, ᱱᱟᱭᱱᱚ, ᱟᱢ ᱫᱚ ᱱᱟᱭᱱᱚ ᱜᱮ ᱱᱟᱭᱱᱚ, ᱥᱟᱹᱨᱤ ᱱᱟᱭᱱᱚ ᱜᱮ᱾ ᱛᱚᱣᱟ ᱛᱟᱞᱟᱨᱮᱢ ᱪᱟᱯᱮ ᱟᱠᱟᱱᱟ, ᱟᱢ ᱞᱮᱠᱟᱱ ᱥᱤᱵᱤᱞ ᱦᱚᱲ ᱫᱚ ᱟᱫᱚ ᱵᱟᱹᱱᱩᱜ ᱠᱚᱜᱮᱭᱟ᱾ ᱱᱟᱭᱱᱚ, ᱵᱤᱫᱩ, ᱟᱢ ᱞᱮᱠᱟᱱ ᱦᱚᱲ ᱦᱚᱸ ᱵᱟᱹᱱᱩᱜ ᱠᱚᱜᱮᱭᱟ᱾ ᱮᱱᱛᱮᱫ ᱟᱢ ᱫᱚ ᱦᱚᱲ ᱦᱚᱸ ᱦᱚᱲ, ᱵᱚᱸᱜᱟ ᱦᱚᱸ ᱵᱚᱸᱜᱟ᱾ ᱟᱢ ᱡᱚᱴᱮᱫ ᱛᱮ ᱦᱚᱲᱮ ᱦᱤᱲᱤᱧ ᱜᱚᱫᱚᱜᱼᱟ, ᱥᱮᱨᱢᱟ ᱫᱤᱥᱚᱢ ᱞᱮᱠᱟᱭ ᱵᱩᱡᱷᱟᱹᱣ ᱜᱚᱫᱟ᱾ ᱚᱱᱟᱛᱮ ᱥᱤᱧ ᱥᱟᱹᱴᱩᱵ ᱟᱢ ᱜᱮ ᱧᱮᱞ ᱟᱠᱟ ᱥᱟᱹᱱᱟᱹᱧᱟ, ᱟᱢ ᱜᱮ ᱡᱚᱛᱚᱱ ᱵᱮᱵᱷᱟᱨ ᱟᱠᱟ ᱥᱟᱹᱱᱟᱹᱧᱟ᱾ ᱟᱫᱚ ᱵᱤᱫᱩᱭ ᱡᱚᱫ ᱵᱟᱲᱟᱭᱮ ᱠᱟᱱᱟ᱾ ᱵᱤᱫᱩ, ᱱᱟᱭᱱᱚ, ᱟᱢᱟᱜ ᱛᱮᱦᱚᱸ ᱟᱹᱰᱤ ᱞᱟᱞᱮᱡᱼᱟ᱾ ᱟᱢᱟᱜ ᱡᱚᱛᱚᱱ ᱵᱮᱵᱷᱟᱨ ᱛᱮᱫᱚ ᱮᱱᱛᱮᱫ ᱫᱷᱤᱨᱤ ᱦᱚᱸ ᱥᱟᱢᱟᱱᱚᱢ ᱜᱚᱫᱚᱜᱼᱟ᱾ ᱱᱟᱭᱱᱚ, ᱟᱢ ᱫᱚ ᱪᱮᱫ ᱛᱮᱦᱚᱸ ᱵᱟᱢ ᱠᱷᱟᱴᱚᱣᱟ᱾ ᱪᱮᱦᱨᱟ ᱛᱮᱦᱚᱸ, ᱜᱩᱱ ᱵᱤᱨᱫᱟᱹ ᱛᱮᱦᱚᱸ, ᱡᱚᱛᱚᱣᱟᱜ ᱛᱮᱜᱮ ᱢᱟᱨᱥᱟᱞ ᱜᱮᱢ ᱧᱮᱞᱚᱜ ᱠᱟᱱᱟ᱾ ᱟᱢᱟᱜ ᱟᱦᱞᱟ ᱛᱮ ᱦᱚᱲᱢᱚ ᱥᱟᱱᱟᱢ ᱨᱮᱭᱟᱲ ᱜᱮ ᱟᱹᱭᱠᱟᱹᱜ ᱠᱟᱱᱟ, ᱪᱟᱸᱫᱟᱱ ᱛᱟᱱᱟᱜ ᱚᱡᱚᱜ ᱟᱠᱟᱫ ᱞᱮᱠᱟᱜᱮ᱾ ᱱᱟᱭᱱᱚ, ᱚᱡᱚᱜ ᱟᱠᱟᱫ ᱜᱮᱭᱟᱢ? ᱵᱤᱫᱩ, ᱩᱠᱩᱨ ᱵᱟᱝ, ᱤᱧ ᱫᱚ ᱵᱟᱹᱧ ᱚᱡᱚᱜ ᱟᱠᱟᱫᱼᱟ, ᱟᱢ ᱜᱮ ᱟᱫᱚᱢ ᱚᱡᱚᱜ ᱟᱠᱟᱣᱟᱫᱤᱧ ᱠᱷᱟᱱ ᱮᱱᱛᱮᱫ᱾ ᱱᱟᱭᱱᱚ, ᱳᱦ, ᱚᱡᱚᱜ ᱟᱠᱟᱫ ᱜᱮᱭᱟᱢ, ᱟᱢ ᱛᱮᱜᱮᱢ ᱚᱡᱚᱜ ᱟᱠᱟᱱᱟ, ᱚᱱᱮ ᱪᱟᱸᱫᱟᱱ ᱪᱟᱸᱫᱟᱱ ᱜᱮ ᱥᱚ ᱠᱟᱱᱟ᱾ ᱵᱤᱫᱩ, ᱦᱮᱸ, ᱟᱫᱚ ᱪᱟᱸᱫᱟᱱ ᱥᱚ ᱫᱚ ᱵᱟᱝ ᱪᱟᱵᱟ ᱟᱠᱟᱱᱟ? ᱤᱧ ᱫᱩᱧ ᱢᱮᱱᱮᱜᱼᱟ ᱯᱟᱞᱮ ᱱᱟᱭᱱᱚ ᱚᱡᱚᱜ ᱛᱮ ᱪᱟᱸᱫᱟᱱ ᱥᱚ ᱫᱚ ᱞᱚᱴᱚᱢᱮᱱᱟ᱾ ᱱᱟᱭᱱᱚ, ᱞᱚᱴᱚᱢᱚᱜ ᱠᱟᱱᱟ ᱱᱟᱦᱟᱜ, ᱵᱟᱝ ᱞᱚᱴᱚᱢ ᱥᱟᱭ ᱟᱠᱟᱱᱟ? ᱵᱤᱫᱩ, ᱟᱡᱟᱜ ᱛᱤ ᱠᱚ ᱡᱤ ᱟᱛᱮ, ᱩᱠᱩᱨ, ᱤᱧ ᱢᱟ ᱱᱟᱭᱱᱚ ᱱᱟᱭᱱᱚ ᱜᱮ ᱥᱚᱭᱤᱧ ᱠᱟᱱᱟ᱾ ᱱᱟᱭᱱᱚ ᱩᱱᱟᱹᱜ ᱵᱚᱨᱚᱲᱟ, ᱩᱱᱟᱹᱜ ᱥᱚᱸᱫᱷᱟᱲᱟ, ᱪᱟᱸᱫᱟᱱ ᱥᱚ ᱵᱟᱭ ᱪᱟᱵᱟᱜ ᱪᱮᱫ ᱪᱚ᱾ ᱱᱟᱭᱱᱚ, ᱵᱤᱫᱩ, ᱪᱟᱸᱫᱟᱱ ᱦᱚᱸ ᱩᱱᱟᱹᱜ ᱜᱮ ᱥᱟᱭᱜᱟᱫ ᱟᱨ ᱩᱱᱟᱹᱜ ᱜᱮ ᱠᱚᱥᱟᱱ ᱫᱚ ᱤᱱᱠᱟᱹ ᱱᱟᱥᱮ ᱚᱡᱚᱜ ᱛᱮᱫᱚ ᱵᱟᱭ ᱪᱟᱵᱟᱜᱼᱟ᱾ ᱵᱤᱫᱩ, ᱦᱮᱸ, ᱮᱱᱠᱷᱟᱱ ᱤᱧ ᱫᱚ ᱯᱟᱞᱮᱱ ᱥᱟᱭᱜᱟᱫ ᱜᱮ ᱟᱨ ᱠᱟᱥᱟ ᱜᱮ ᱟᱹᱭᱠᱟᱹᱣᱮᱫ ᱢᱮᱭᱟ? ᱥᱟᱹᱨᱤᱜᱮ ᱢᱤ, ᱤᱧ ᱫᱚ ᱟᱞᱚᱢ ᱡᱚᱴᱮᱫ ᱤᱧᱟ᱾ ᱪᱟᱸᱫᱟᱱ, ᱵᱤᱫᱩ ᱥᱟᱵ ᱨᱩᱣᱟᱹᱲ ᱠᱟᱛᱮ, ᱵᱟᱝᱟ ᱵᱤᱫᱩ, ᱟᱢ ᱞᱮᱠᱟᱱ ᱦᱚᱲ ᱡᱟᱦᱟᱸ ᱛᱤᱱᱟᱹᱜ ᱪᱟᱸᱫᱟᱱᱮᱢ ᱚᱡᱚᱜ ᱠᱚᱜ ᱨᱮᱦᱚᱸ, ᱡᱟᱦᱟᱸ ᱛᱤᱱᱟᱹᱜ ᱮᱢ ᱥᱟᱭᱜᱟᱫ ᱠᱚᱜ ᱨᱮᱦᱚᱸ, ᱡᱟᱦᱟᱸ ᱛᱤᱱᱟᱹᱜ ᱮᱢ ᱠᱟᱥᱟ ᱠᱚᱜ ᱨᱮᱦᱚᱸ, ᱤᱧ ᱫᱚ ᱦᱩᱱᱟᱹᱝ ᱱᱟᱯᱟᱭ ᱜᱮᱧ ᱟᱹᱭᱠᱟᱹᱣᱮᱫ ᱢᱮᱭᱟ᱾ ᱟᱫᱚ ᱚᱱᱮ ᱟᱢ ᱜᱮ ᱪᱮᱫ ᱨᱮᱭᱟᱜ ᱪᱚ ᱱᱟᱭᱱᱚ ᱜᱮ ᱵᱮᱥ ᱥᱟᱺᱦᱤᱡ ᱵᱟᱢ ᱚᱡᱚᱜᱚᱜ ᱠᱟᱱ᱾ ᱵᱤᱫᱩ, ᱟᱫᱚ ᱛᱤᱱᱟᱹᱜ ᱵᱮᱥᱤᱧ ᱚᱡᱚᱜᱚᱜᱼᱟ? ᱤᱧ ᱢᱚᱱᱮ ᱢᱟ ᱟᱫᱟᱜ ᱞᱮᱠᱟ ᱜᱤᱧ ᱚᱡᱚᱜᱚᱜ ᱠᱟᱱ᱾ ᱱᱟᱭᱱᱚ, ᱤᱱᱠᱟᱹ ᱚᱡᱚᱜ ᱛᱮᱫᱚ ᱵᱟᱢ ᱟᱫᱟᱜ ᱠᱟᱱᱟ᱾ ᱵᱤᱫᱩ, ᱟᱫᱚ ᱛᱤᱱᱟᱹᱜ ᱤᱧ ᱚᱡᱚᱜᱚᱜᱼᱟ? ᱧᱚᱲᱚᱢ ᱧᱚᱲᱚᱢ᱾ ᱱᱟᱭᱱᱚ, ᱧᱚᱲᱚᱢ ᱧᱚᱲᱚᱢ ᱠᱷᱚᱱ ᱦᱚᱸ ᱟᱨᱦᱚᱸ ᱵᱟᱹᱲᱛᱤ ᱜᱮ ᱟᱢ ᱠᱩᱥᱤ ᱡᱚᱨᱚᱜ ᱞᱮᱠᱟ᱾ ᱵᱤᱫᱩ, ᱦᱮᱸ, ᱮᱱᱠᱷᱟᱱ ᱟᱫᱚᱧ ᱚᱡᱚᱜᱚᱜᱼᱟ, ᱟᱢ ᱠᱩᱥᱤ ᱞᱮᱠᱟᱧ ᱚᱡᱚᱜᱚᱜᱼᱟ, ᱢᱮᱱᱠᱷᱟᱱ ᱚᱱᱛᱮ ᱫᱚ ᱟᱫᱚ ᱪᱮᱫ ᱞᱟᱝ ᱪᱮᱠᱟᱭᱟ? ᱱᱟᱭᱱᱚ, ᱪᱮᱫ ᱞᱟᱝ ᱪᱮᱠᱟᱭᱟ? ᱟᱸᱡᱚᱢ ᱢᱮ, ᱡᱟᱡᱽᱞᱮ ᱨᱮᱠᱚ ᱥᱮᱨᱮᱧᱟ, ᱢᱟ ᱵᱟᱱᱟᱢ ᱰᱷᱟᱠᱟᱭ ᱢᱮ᱾ ᱵᱤᱫᱩ, ᱵᱟᱱᱟᱢ ᱨᱩᱣᱟᱛᱮ, ᱦᱳᱭ ᱢᱟ᱾ ᱟᱫᱚ ᱱᱟᱭᱱᱚᱭ ᱮᱦᱚᱵ ᱠᱮᱜᱼᱟ, ᱡᱟᱡᱽᱞᱮ᱾ ᱵᱤᱨ ᱵᱟᱲᱜᱮ ᱱᱚᱣᱟ ᱚᱲᱟᱜ ᱠᱟᱜᱼᱟ ᱞᱟᱝ, ᱨᱟᱡᱟ ᱨᱟᱹᱱᱤ ᱱᱚᱰᱮ ᱟᱞᱟᱝ ᱠᱚᱜᱼᱟ ᱞᱟᱝ, ᱡᱮᱜᱮᱛ ᱡᱟᱞᱟ ᱫᱚᱞᱟᱝ ᱮᱨᱮᱲ ᱜᱤᱰᱤᱭᱟ, ᱥᱮᱨᱢᱟ ᱨᱮᱱᱟᱝ ᱥᱩᱠ ᱞᱟᱝ ᱵᱷᱩᱸᱡᱟᱹᱣ ᱥᱩᱠ ᱡᱚᱝᱟ᱾ ᱥᱤᱵᱤᱞ ᱫᱟᱨᱦᱟ ᱨᱮᱞᱟᱝ ᱩᱱᱩᱢ ᱮᱱᱮᱡᱼᱟ, ᱨᱟᱹᱥᱠᱟᱹ ᱦᱚᱭ ᱨᱮᱫᱚ ᱞᱟᱝ ᱪᱟᱯᱮ ᱵᱟᱲᱟᱜᱼᱟ, ᱡᱮᱜᱮᱛ ᱡᱟᱞᱟ ᱫᱚᱞᱟᱝ ᱮᱨᱮᱲ ᱜᱤᱰᱤᱭᱟ, ᱥᱮᱨᱢᱟ ᱨᱮᱱᱟᱝ ᱥᱩᱠ ᱞᱟᱝ ᱵᱷᱩᱸᱡᱟᱹᱣ ᱥᱩᱠ ᱡᱚᱝᱟ᱾ ᱢᱟ ᱮᱱᱠᱷᱟᱱ ᱛᱮᱦᱮᱧ ᱱᱚᱰᱮ ᱡᱚᱠᱷᱮᱡ 31 ᱟᱨ 32 ᱢᱩᱪᱟᱹᱫ ᱮᱱᱟ᱾ ᱱᱤᱭᱟᱹ ᱛᱟᱭᱚᱢ ᱟᱨᱦᱚᱸ 33 ᱡᱚᱠᱷᱮᱡ ᱜᱮᱵᱚᱱ ᱧᱮᱞᱟ ᱟᱨ ᱡᱟᱦᱟᱸ ᱜᱮ ᱥᱟᱨᱮᱡ ᱟᱠᱟᱱᱟ ᱚᱱᱟ ᱠᱚᱵᱚᱱ ᱧᱮᱞᱟ᱾ ᱢᱟ ᱮᱱᱠᱷᱟᱱ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾